ᱛᱚᱵᱮ ᱪᱮᱫ ᱞᱮᱠᱟ ᱢᱮᱱᱟᱜ ᱯᱮᱭᱟ ᱵᱚᱭᱦᱟ ᱠᱚ? ᱤᱧ ᱨᱳᱢᱤ ᱟᱯᱮ ᱠᱚ ᱥᱟᱢᱱᱟ ᱛᱮ ᱟᱨ ᱢᱤᱫᱴᱤᱡ ᱱᱟᱣᱟ ᱵᱷᱤᱰᱤᱭᱳ ᱟᱹᱜᱩ ᱠᱟᱛᱮᱧ ᱦᱮᱡ ᱥᱮᱴᱮᱨ ᱟᱠᱟᱱᱟ᱾ ᱛᱚᱵᱮ ᱟᱹᱰᱤ ᱫᱤᱱ ᱯᱚᱨᱮ ᱱᱚᱣᱟ ᱵᱷᱤᱰᱤᱭᱳᱧ ᱟᱹᱜᱩ ᱟᱠᱟᱫᱼᱟ᱾ ᱛᱚ ᱠᱷᱮᱞ ᱵᱟᱠᱷᱨᱟ ᱠᱟᱹᱡ ᱥᱚᱢᱚᱭ ᱠᱚᱦᱚᱸ ᱵᱟᱝ ᱧᱟᱢᱚᱜ ᱠᱟᱱ ᱛᱟᱦᱮᱸᱫ᱾ ᱛᱚ ᱚᱱᱟ ᱠᱷᱟᱹᱛᱤᱨ ᱟᱞᱚ ᱯᱮ ᱟᱹᱲᱤᱥᱚᱜ ᱛᱟᱵᱚᱱᱟ ᱵᱚᱭᱦᱟ ᱠᱚ᱾ ᱛᱚ ᱧᱮᱞ ᱫᱟᱲᱮᱭᱟᱜ ᱠᱟᱱ ᱜᱮᱭᱟ ᱯᱮ, ᱤᱧ ᱥᱟᱭᱤᱰ ᱨᱮ ᱢᱤᱫᱴᱤᱡ ᱮᱭᱟᱨ ᱰᱨᱚᱯ ᱢᱮᱱᱟᱜ ᱟᱠᱟᱫ᱾ ᱛᱚ ᱦᱟᱱᱟ ᱫᱷᱟᱣ ᱵᱷᱤᱰᱤᱭᱳ ᱨᱮᱢᱟ ᱮᱭᱟᱨ ᱰᱨᱚᱯ ᱜᱮᱵᱚᱱ ᱴᱚᱯ ᱟᱯ ᱞᱮᱫᱼᱟ᱾ ᱛᱚ ᱱᱤᱭᱟᱹ ᱫᱷᱟᱣ ᱦᱚᱸᱵᱚᱱ ᱧᱮᱞᱟ ᱪᱮᱫ ᱦᱮᱡ ᱟᱠᱟᱱᱟ, ᱫᱮᱠᱷᱟ ᱡᱟᱣ᱾ ᱳ ᱵᱷᱟᱭ ᱥᱟᱦᱟᱵ, 300 ᱴᱤ ᱰᱟᱭᱢᱚᱱᱰ, ᱥᱠᱤᱯᱮᱰ ᱥᱠᱟᱨ ᱟᱨ MP40, M41 ᱟᱨ ᱯᱷᱟᱢᱟᱥ ᱦᱮᱡ ᱟᱠᱟᱱᱟ᱾ ᱛᱚ ᱧᱮᱞ ᱫᱟᱲᱮᱭᱟᱜ ᱠᱟᱱ ᱜᱮᱭᱟ ᱯᱮ ᱵᱚᱭᱦᱟ ᱠᱚ᱾ ᱛᱚ ᱱᱚᱣᱟ ᱵᱚᱱ ᱴᱚᱯ ᱟᱯᱟ ᱛᱮᱦᱮᱧ, ᱫᱮᱠᱷᱟ ᱡᱟᱣ ᱪᱮᱫ ᱪᱤᱠᱟᱹᱜ ᱠᱟᱱᱟ᱾ ᱥᱮᱛᱟᱜ ᱯᱟᱭᱟᱨ ᱨᱮᱜᱮ ᱴᱚᱯ ᱟᱯ ᱠᱟᱛᱷᱟ ᱜᱤᱧ ᱞᱟᱹᱭᱮᱜᱼᱟ ᱵᱷᱟᱭ ᱥᱟᱦᱟᱵ᱾ ᱦᱟᱺᱰᱤ ᱧᱩ ᱵᱚᱫᱚᱞ ᱛᱮ ᱱᱚᱣᱟ ᱯᱩᱭᱥᱟᱹ ᱛᱮ ᱦᱟᱺᱰᱤ ᱧᱩ ᱞᱮᱠᱷᱟᱱ ᱠᱟᱹᱢᱤ ᱨᱮ ᱦᱮᱡ ᱠᱚᱜᱼᱟ, ᱠᱤᱱᱛᱩ ᱦᱟᱺᱰᱤ ᱢᱟ ᱵᱟᱹᱧ ᱧᱩᱭᱮᱜᱼᱟ᱾ ᱛᱚ ᱴᱚᱯ ᱟᱯ ᱟᱵᱚᱱ ᱪᱷᱟᱲᱚ᱾ ᱛᱚ ᱱᱤᱛᱚᱜ ᱟᱨᱟᱢᱵᱚ ᱦᱩᱭ ᱟᱠᱟᱱ ᱛᱟᱵᱚᱱᱟ ᱴᱚᱯ ᱟᱯ, ᱫᱮᱠᱷᱟ ᱡᱟᱣ ᱪᱮᱫ ᱪᱤᱠᱟᱹᱜ ᱠᱟᱱᱟ᱾ ᱟᱨ ᱱᱚᱣᱟ ᱜᱟᱱ ᱠᱨᱮᱴ ᱠᱚ ᱴᱚᱯ ᱟᱯ ᱦᱩᱭ ᱯᱚᱨᱮ ᱯᱟᱨᱢᱟᱱᱮᱱᱴ ᱵᱚᱱ ᱧᱟᱢᱟ ᱥᱮ ᱵᱟᱝ, ᱞᱟᱥᱴ ᱫᱷᱟᱹᱵᱤᱡ ᱵᱷᱤᱰᱤᱭᱳ ᱧᱮᱞ ᱛᱟᱵᱚᱱ ᱯᱮ᱾ ᱛᱚᱵᱮ ᱵᱚᱭᱦᱟ ᱠᱚᱯᱮ ᱧᱮᱞ ᱫᱟᱲᱮᱭᱟᱜ ᱠᱟᱱ ᱜᱮᱭᱟ, ᱴᱚᱯ ᱟᱯ ᱦᱩᱭ ᱟᱠᱟᱫ ᱵᱚᱱ᱾ ᱛᱚ ᱱᱚᱰᱮ ᱠᱞᱮᱢ ᱵᱟᱠᱷᱨᱟ ᱜᱮ ᱦᱟᱸᱜ ᱦᱮᱱᱟᱜ ᱟᱠᱟᱫ ᱵᱚᱱᱟ᱾ ᱚᱠᱚᱭ ᱠᱚᱪᱚᱝ ᱯᱷᱨᱮᱱᱰ ᱨᱤᱠᱩᱭᱮᱥᱴ ᱠᱚ ᱵᱷᱮᱡᱟᱭᱮᱜᱼᱟ, ᱟᱭ ᱮᱢ ᱰᱮᱵᱤᱞ ᱵᱷᱟᱭ ᱥᱟᱦᱟᱵ᱾ ᱩᱱᱤ ᱟᱨᱦᱚᱸ ᱚᱠᱚᱭ ᱪᱚᱝ ᱵᱷᱮᱡᱟᱭᱮᱜᱼᱟ, ᱟᱨ ᱰᱮᱵᱤᱞ ᱫᱤᱱ ᱥᱟᱞᱟᱜ ᱵᱷᱮᱡᱟᱭᱮᱜᱼᱟ, ᱛᱚ ᱩᱱᱤ ᱵᱚᱱ ᱵᱞᱚᱠ ᱠᱮᱫᱮᱭᱟ᱾ ᱛᱚ ᱴᱚᱯ ᱟᱯ ᱦᱩᱭ ᱟᱠᱟᱱᱟ, ᱧᱮᱞᱮᱫ ᱜᱮᱭᱟ ᱯᱮ ᱤᱧ ᱴᱷᱮᱱ ᱦᱮᱱᱟᱜ ᱟᱠᱟᱫ 307 ᱴᱤ ᱰᱟᱭᱢᱚᱱᱰ ᱦᱮᱡ ᱦᱩᱭ ᱟᱠᱟᱱᱟ᱾ ᱛᱚ ᱫᱮᱠᱷᱟ ᱡᱟᱣ ᱜᱟᱱ ᱠᱨᱮᱴ ᱢᱟᱵᱚᱱ ᱧᱟᱢ ᱟᱠᱟᱫ, ᱚᱱᱟ ᱵᱷᱤᱛᱤᱨ ᱨᱮ ᱜᱟᱱ ᱠᱨᱮᱴ ᱵᱚᱱ ᱨᱟᱲᱟᱭᱟ, ᱚᱠᱟ ᱠᱚ ᱯᱟᱨᱢᱟᱱᱮᱱᱴ ᱵᱚᱱ ᱧᱟᱢᱟ ᱥᱮ ᱵᱟᱝ᱾ ᱪᱮᱫ ᱞᱮᱠᱟ ᱯᱮ ᱵᱩᱡᱷᱟᱹᱣᱮᱫᱼᱟ ᱯᱟᱨᱢᱟᱱᱮᱱᱴ? ᱱᱤᱱᱟᱹᱝ ᱯᱚᱱᱭᱟ ᱜᱟᱱ ᱠᱨᱮᱴ ᱵᱷᱤᱛᱤᱨ ᱠᱷᱚᱱ ᱟᱨ ᱢᱤᱫᱴᱤᱡ ᱢᱮᱡᱤᱠ ᱠᱤᱭᱩᱵ ᱠᱨᱮᱴ ᱦᱮᱱᱟᱜᱼᱟ, ᱚᱠᱟ ᱚᱱᱟ ᱵᱚᱱ ᱧᱟᱢ ᱫᱟᱲᱮᱭᱟᱜᱼᱟ ᱥᱮ ᱵᱟᱝ, ᱧᱮᱞ ᱛᱟᱵᱚᱱ ᱯᱮ᱾ ᱛᱚ ᱯᱷᱟᱥᱴ ᱥᱠᱤᱯᱮᱰ ᱥᱠᱟᱨ ᱵᱚᱱ ᱨᱟᱲᱟᱭᱟ᱾ ᱳ ᱵᱷᱟᱭ ᱥᱟᱦᱟᱵ, 24 ᱟᱣᱟᱨ ᱵᱟᱠᱷᱨᱟ ᱜᱮ ᱧᱟᱢ ᱮᱱᱟ, ᱟᱹᱰᱤ ᱫᱩᱠ ᱠᱟᱛᱷᱟ᱾ ᱛᱚ ᱟᱨᱦᱚᱸ ᱯᱚᱱᱭᱟ ᱠᱨᱮᱴ ᱦᱮᱱᱟᱜ ᱜᱮᱭᱟ, ᱛᱚ ᱟᱞᱚ ᱯᱮ ᱪᱤᱱᱛᱟᱹ᱾ ᱟᱨ M41 ᱦᱚᱸ ᱵᱟᱭ ᱧᱟᱢᱚᱜ ᱠᱟᱱᱟ᱾ ᱟᱨ ᱫᱮᱠᱷᱟ ᱡᱟᱣ MP40, ᱳ ᱵᱷᱟᱭ, MP40 ᱦᱚᱸ ᱵᱟᱭ ᱧᱟᱢᱚᱜ ᱠᱟᱱᱟ᱾ ᱯᱷᱟᱢᱟᱥ ᱫᱮᱠᱷᱟ ᱡᱟᱣ, ᱳ ᱵᱷᱟᱭ, ᱯᱷᱟᱢᱟᱥ ᱵᱚᱫᱚᱞ ᱛᱮᱢᱟ ᱮᱥᱠᱮᱥ ᱧᱟᱢ ᱮᱱᱟ, ᱠᱭᱟ ᱦᱮ ᱡᱮᱦᱮᱨ ᱣᱟᱞᱟ᱾ ᱛᱚ ᱫᱮᱠᱷᱟ ᱡᱟᱣ ᱢᱮᱡᱤᱠ ᱠᱤᱭᱩᱵ ᱵᱚᱱ ᱧᱮᱞᱟ᱾ ᱳ ᱵᱷᱟᱭ, ᱳ ᱵᱷᱟᱭ, ᱧᱮᱞ ᱫᱟᱲᱮᱭᱟᱜ ᱠᱟᱱ ᱜᱮᱭᱟ ᱯᱮ, ᱢᱮᱡᱤᱠ ᱠᱤᱭᱩᱵ, ᱢᱟᱱᱮ ᱠᱮᱨᱮᱴ ᱠᱷᱚᱱ ᱢᱤᱫᱴᱤᱡ ᱢᱮᱡᱤᱠ ᱠᱤᱭᱩᱵ ᱵᱚᱱ ᱧᱟᱢ ᱟᱠᱟᱫᱼᱟ᱾ ᱮᱠ ᱨᱮᱢᱟ ᱯᱷᱨᱤ ᱛᱮ ᱫᱤᱣᱟᱞᱤ ᱨᱮ ᱮᱢᱟᱜ ᱵᱚᱱ ᱛᱟᱦᱮᱱᱟ ᱜᱮᱨᱮᱱᱟ ᱣᱟᱞᱟ, ᱚᱱᱟ ᱥᱟᱶᱛᱮ ᱟᱨᱦᱚᱸ ᱢᱤᱫᱴᱤᱡ ᱧᱟᱢ ᱦᱩᱭ ᱟᱠᱟᱱᱟ᱾ ᱛᱚ ᱟᱹᱰᱤ ᱨᱟᱹᱥᱠᱟᱹ ᱠᱟᱛᱷᱟ ᱠᱟᱱᱟ᱾ ᱛᱚ ᱵᱚᱭᱦᱟ ᱠᱚ, ᱱᱚᱣᱟ ᱵᱟᱠᱷᱨᱟ ᱢᱟ ᱢᱤᱫᱴᱤᱡ ᱞᱟᱭᱤᱠ ᱛᱟᱵᱚᱱ ᱯᱮ᱾ ᱛᱚᱵᱮ ᱵᱚᱭᱦᱟ ᱠᱚ, ᱱᱤᱛᱚᱜ ᱥᱠᱤᱯᱮᱰ ᱥᱠᱟᱨ ᱵᱚᱱ ᱨᱟᱲᱟᱭᱟ, ᱫᱮᱠᱷᱟ ᱡᱟᱣ ᱪᱮᱫ ᱪᱤᱠᱟᱹᱜ ᱠᱟᱱᱟ᱾ ᱳ ᱵᱷᱟᱭ ᱥᱟᱦᱟᱵ, ᱥᱠᱤᱯᱮᱰ ᱥᱠᱟᱨ ᱵᱟᱨᱮᱢ ᱵᱟᱨ ᱨᱟᱲᱟ ᱯᱚᱨᱮ ᱦᱚᱸ ᱵᱟᱭ ᱧᱟᱢᱚᱜ ᱠᱟᱱᱟ᱾ ᱱᱤᱛᱚᱜ M41, ᱟᱨ M41 ᱦᱚᱸ 3 ᱫᱤᱱ ᱵᱟᱠᱷᱨᱟ ᱜᱮ ᱧᱟᱢᱚᱜ ᱠᱟᱱᱟ, ᱟᱹᱰᱤ ᱫᱩᱠ ᱠᱟᱛᱷᱟ᱾ MP40 ᱦᱚᱸ 3 ᱫᱤᱱ ᱵᱟᱠᱷᱨᱟ, ᱵᱷᱟᱭ ᱥᱟᱦᱟᱵ, ᱠᱷᱟᱹᱞᱤ 3 ᱫᱤᱱ ᱵᱟᱠᱷᱨᱟ ᱟᱨ 3 ᱫᱤᱱ ᱵᱟᱠᱷᱨᱟ ᱜᱮ ᱧᱟᱢᱚᱜ ᱠᱟᱱᱟ, ᱟᱹᱰᱤ ᱫᱩᱠ ᱠᱟᱛᱷᱟ᱾ ᱫᱮᱠᱷᱟ ᱡᱟᱣ ᱱᱤᱛᱚᱜ ᱟᱨ ᱫᱩᱲ ᱥᱠᱤᱯᱮᱰ ᱥᱠᱟᱨ᱾ ᱟᱨᱮ ᱵᱷᱟᱭ, ᱞᱟᱸᱜᱟ ᱞᱟᱸᱜᱟ, ᱢᱟᱱᱮ ᱨᱟᱲᱟ ᱨᱟᱲᱟ ᱛᱤᱧ ᱞᱟᱸᱜᱟ ᱪᱟᱵᱟᱭᱮᱱ ᱨᱮᱦᱚᱸ ᱪᱮᱫ ᱦᱚᱸ ᱵᱟᱭ ᱧᱟᱢᱚᱜ ᱠᱟᱱ ᱜᱮᱭᱟ᱾ ᱛᱚ ᱟᱨ ᱫᱩᱲ ᱞᱟᱥᱴ ᱫᱷᱟᱹᱵᱤᱡ ᱵᱚᱱ ᱠᱚᱭᱚᱜ ᱠᱟᱜᱼᱟ, ᱚᱠᱚᱞ ᱰᱷᱚᱵᱟᱜ ᱞᱮᱠᱟ᱾ ᱫᱮᱠᱷᱟ ᱡᱟᱣ ᱪᱮᱫ ᱪᱤᱠᱟᱹᱜ ᱠᱟᱱᱟ, ᱨᱟᱲᱟ ᱠᱟᱛᱮ ᱧᱟᱢᱚᱜ ᱠᱟᱱᱟ ᱥᱮ ᱵᱟᱝ᱾ MP40 ᱢᱟ ᱧᱟᱢ ᱨᱮᱱᱟᱜ ᱧᱩᱛᱩᱢ ᱦᱚᱸ ᱵᱟᱭ ᱞᱟᱹᱭᱮᱜᱼᱟ᱾ 3 ᱫᱤᱱ ᱛᱮ ᱧᱟᱢᱚᱜ ᱠᱟᱱ ᱛᱟᱦᱮᱸᱫ, ᱱᱤᱛᱚᱜ ᱢᱟᱛᱨᱚ ᱟᱨᱦᱚᱸ 7 ᱫᱤᱱ ᱧᱟᱢᱚᱜ ᱠᱟᱱᱟ᱾ ᱰᱮᱥ ᱜᱮ ᱰᱷᱮᱨᱮᱜᱼᱟ, ᱠᱤᱱᱛᱩ ᱯᱟᱨᱢᱟᱱᱮᱱᱴ ᱵᱟᱝ ᱧᱟᱢᱚᱜ ᱠᱟᱱᱟ, ᱟᱹᱰᱤ ᱫᱩᱠ ᱠᱟᱛᱷᱟ ᱠᱟᱱᱟ᱾ ᱛᱚ ᱫᱮᱠᱷᱟ ᱡᱟᱠ ᱪᱮᱫ ᱵᱚᱱ ᱨᱟᱲᱟᱭᱟ ᱱᱤᱛᱚᱜ, ᱟᱨ ᱫᱩᱲᱟᱹ ᱢᱮᱡᱤᱠ ᱠᱤ ᱵᱚᱱ ᱨᱟᱲᱟᱭᱟ ᱥᱮ ᱪᱮᱫ? ᱢᱚᱱᱮ ᱦᱚᱸ ᱵᱟᱝ ᱧᱟᱢᱚᱜ ᱠᱟᱱᱟ, ᱪᱷᱟᱲᱚ᱾ ᱫᱮᱠᱷᱟ ᱡᱟᱠ, ᱳ ᱵᱷᱟᱭ, ᱳ ᱵᱷᱟᱭ, ᱯᱷᱟᱢᱟᱥ, ᱯᱷᱟᱢᱟᱥ, ᱵᱚᱭᱦᱟ ᱠᱚᱯᱮ ᱧᱮᱞ ᱫᱟᱲᱮᱭᱟᱜ ᱠᱟᱱ ᱜᱮᱭᱟ, ᱯᱷᱟᱢᱟᱥ ᱧᱟᱢ ᱦᱩᱭ ᱟᱠᱟᱱᱟ᱾ ᱛᱚ ᱟᱹᱰᱤ ᱱᱟᱯᱟᱭ ᱠᱟᱛᱷᱟ, ᱟᱹᱰᱤ ᱨᱟᱹᱥᱠᱟᱹ ᱠᱟᱛᱷᱟ, ᱢᱟᱱᱮ ᱞᱟᱜᱟᱛᱟᱨ ᱢᱤᱫᱴᱤᱡ ᱢᱮᱡᱤᱠ ᱠᱤᱭᱩᱵᱽ ᱟᱨ ᱯᱷᱟᱢᱟᱥ᱾ ᱫᱮᱠᱷᱟ ᱡᱟᱠ ᱱᱤᱛᱚᱜ ᱫᱷᱟᱹᱵᱤᱡ ᱛᱮ ᱟᱨ ᱵᱟᱨᱭᱟ ᱜᱚᱱ ᱠᱨᱮᱴ ᱦᱮᱱᱟᱜ ᱜᱮᱭᱟ᱾ ᱵᱟᱨᱭᱟ ᱫᱚ ᱵᱟᱝ, ᱥᱚᱨᱤ, ᱯᱮᱭᱟ ᱦᱮᱱᱟᱜ ᱟᱠᱟᱫ ᱜᱮᱭᱟ᱾ ᱛᱚ ᱫᱮᱠᱷᱟ ᱡᱟᱠ, MP40 ᱢᱟ ᱪᱟᱵᱟ ᱟᱠᱟᱱᱟ, ᱱᱤᱛ ᱫᱷᱟᱹᱵᱤᱡ ᱛᱮ ᱵᱟᱝ ᱧᱟᱢ ᱟᱠᱟᱱᱟ ᱱᱤᱛᱚᱜ᱾ ᱳ ᱵᱷᱟᱭ, ᱳ ᱵᱷᱟᱭ, ᱥᱠᱤᱯᱤᱰ ᱥᱠᱟᱨ, ᱵᱚᱭᱦᱟ ᱠᱚᱯᱮ ᱧᱮᱞ ᱫᱟᱲᱮᱭᱟᱜ ᱠᱟᱱ ᱜᱮᱭᱟ, ᱥᱠᱤᱯᱤᱰ ᱥᱠᱟᱨ ᱧᱟᱢ ᱦᱩᱭ ᱟᱠᱟᱱᱟ᱾ ᱟᱹᱰᱤ ᱨᱟᱹᱥᱠᱟᱹ ᱠᱟᱛᱷᱟ, ᱱᱚᱣᱟ ᱠᱷᱟᱹᱛᱤᱨ ᱢᱟ ᱞᱟᱭᱤᱠ ᱵᱟᱝ, ᱢᱟᱱᱮ ᱢᱤᱫᱴᱤᱡ ᱞᱟᱜᱟᱛᱟᱨ ᱯᱮᱭᱟ ᱥᱯᱤᱱ ᱨᱮ ᱞᱟᱹᱭ ᱞᱮᱠᱷᱟᱱ ᱫᱚ ᱯᱮᱭᱟ ᱵᱚᱱ ᱧᱟᱢ ᱦᱩᱭ ᱟᱠᱟᱫᱼᱟ, ᱟᱹᱰᱤ ᱱᱟᱯᱟᱭ ᱠᱟᱛᱷᱟ᱾ ᱛᱚ ᱥᱠᱤᱯᱤᱰ ᱥᱠᱟᱨ ᱧᱟᱢ ᱦᱩᱭ ᱟᱠᱟᱱ ᱛᱟᱵᱚᱱᱟ᱾ ᱛᱚ ᱫᱮᱠᱷᱟ ᱡᱟᱠ, ᱟᱨ ᱦᱮᱱᱟᱜ ᱟᱠᱟᱫ M41, M41 ᱦᱚᱸ ᱧᱟᱢ ᱨᱮᱱᱟᱜ ᱥᱚᱢᱵᱷᱟᱵᱚᱱᱟ᱾ ᱛᱚ ᱵᱚᱭᱦᱟ ᱠᱚ ᱠᱚᱢᱮᱱᱴ ᱛᱟᱵᱚᱱ ᱯᱮ, M41 ᱧᱟᱢᱚᱜᱼᱟ ᱥᱮ ᱵᱟᱝᱟ? ᱛᱚ ᱪᱮᱫ ᱞᱮᱠᱟ ᱯᱮ ᱵᱩᱡᱷᱟᱹᱣᱮᱫᱼᱟ, ᱱᱤᱦᱟᱹᱛᱤ ᱠᱚᱢᱮᱱᱴ ᱛᱟᱵᱚᱱ ᱯᱮ᱾ ᱛᱚ ᱱᱤᱛᱚᱜ, ᱳ ᱵᱷᱟᱭ ᱥᱟᱦᱮᱵ, ᱢᱮᱡᱤᱠ ᱠᱤᱭᱩᱵᱽ ᱵᱚᱫᱚᱞ ᱛᱮ ᱢᱟ ᱰᱟᱭᱢᱚᱱᱰ ᱨᱚᱭᱟᱞ ᱵᱷᱟᱣᱩᱪᱟᱨ ᱧᱟᱢ ᱟᱠᱟᱱᱟ᱾ ᱳ ᱵᱷᱟᱭ, M41 ᱦᱚᱸ ᱵᱟᱝ ᱧᱟᱢ ᱟᱠᱟᱱᱟ, ᱟᱹᱰᱤ ᱫᱩᱠ ᱠᱟᱛᱷᱟ ᱢᱟ ᱵᱟᱝᱟ, ᱠᱤᱱᱛᱩ ᱨᱟᱹᱥᱠᱟᱹ ᱠᱟᱛᱷᱟ ᱜᱮ, ᱪᱮᱫᱟᱜ ᱥᱮ ᱯᱮᱭᱟ ᱧᱟᱢ ᱦᱩᱭ ᱟᱠᱟᱱᱟ ᱛᱮᱦᱮᱧ ᱥᱮᱛᱟᱜ ᱯᱟᱭᱟᱨ ᱨᱮᱜᱮ᱾ ᱠᱚᱝᱜᱨᱟᱪᱩᱞᱮᱥᱚᱱ ᱮ ᱞᱟᱹᱭ ᱟᱠᱟᱫ ᱵᱚᱱᱟ ᱜᱟᱨᱮᱱᱟ ᱵᱟᱞᱟ᱾ ᱵᱚᱫᱮ ᱦᱚᱞᱟ ᱟᱹᱭᱩᱵ ᱫᱚ ᱚᱠᱚᱭᱟᱜ ᱢᱮᱫᱦᱟ ᱪᱚᱝ ᱠᱚᱭᱚᱜ ᱟᱛᱮᱧ ᱡᱟᱹᱯᱤᱫ ᱞᱟᱜ ᱠᱷᱟᱹᱛᱤᱨ ᱛᱮᱦᱮᱧ ᱥᱮᱛᱟᱜ ᱨᱮ ᱱᱚᱝᱠᱟᱧ ᱧᱟᱢ ᱠᱮᱜᱼᱟ᱾ ᱛᱚ ᱵᱚᱭᱦᱟ ᱠᱚ, ᱵᱷᱤᱰᱤᱭᱳ ᱠᱚ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱞᱟᱹᱭ ᱛᱟᱵᱚᱱ ᱯᱮ᱾